ᱥᱟᱱᱟᱢ ᱫᱩᱞ ᱫᱩᱞᱟᱹᱜ ᱜᱮᱭᱟ, ᱡᱟᱦᱟᱸ ᱫᱚ ᱵᱷᱚᱠᱛᱤ ᱵᱚᱱ ᱢᱮᱛᱟᱜ ᱠᱟᱱᱟ᱾ ᱛᱟᱦᱞᱮ ᱩᱱᱤ ᱦᱚᱨᱚ ᱛᱚᱞ ᱵᱟᱲᱟᱛᱮ ᱟᱨ ᱢᱤᱫ ᱪᱟᱸᱫᱚ ᱢᱤᱫ ᱫᱤᱱ, ᱢᱟᱱᱮ ᱞᱮᱠᱷᱟ ᱜᱩᱴ 8 ᱢᱟᱦᱟ, 8 ᱪᱟᱸᱫᱚ 8 ᱢᱟᱦᱟ ᱚᱠᱛᱚ ᱞᱟᱜᱟᱣ ᱮᱱᱟ᱾ 8 ᱪᱟᱸᱫᱚ 8 ᱢᱟᱦᱟ ᱛᱟᱭᱱᱚᱢ ᱚᱱᱟ ᱦᱚᱨᱚᱣᱟᱜ ᱠᱩᱴᱠᱩᱴᱩ ᱫᱮᱭᱟ ᱨᱮ ᱞᱟᱜᱟ ᱞᱟᱜᱟ ᱛᱮᱠᱚ ᱥᱟᱵ ᱠᱮᱫᱟ ᱞᱟᱜᱽ ᱵᱤᱧ, ᱠᱟᱹᱨᱤ ᱱᱟᱜᱤᱱ ᱞᱟᱜᱽ ᱵᱤᱧ᱾ ᱟᱪᱪᱷᱟ᱾ ᱟᱨ ᱠᱤᱛᱟᱹ ᱠᱟᱹᱰᱩᱢ ᱞᱮᱠᱟ ᱦᱚᱨᱚ ᱫᱮᱭᱟ ᱨᱮᱠᱚ ᱯᱤᱴᱤ ᱠᱮᱫᱮᱭᱟ᱾ ᱠᱷᱟᱱ ᱩᱱᱤ ᱠᱟᱹᱨᱤ ᱱᱟᱜᱤᱱ ᱵᱤᱧ ᱦᱚᱸᱭ ᱢᱮᱱᱫᱟ, "ᱦᱮ ᱴᱷᱟᱹᱠᱩᱨ, ᱤᱧ ᱢᱟ ᱯᱮ ᱯᱤᱴᱤᱧ ᱠᱟᱱᱟ ᱠᱤᱛᱟᱹ ᱠᱟᱹᱰᱩᱢ ᱞᱮᱠᱟ, ᱛᱟᱦᱞᱮ ᱤᱧᱟᱹᱜ ᱚᱵᱚᱥᱛᱷᱟ ᱪᱮᱫ ᱦᱩᱭᱩᱜᱼᱟ, ᱫᱚᱥᱟ ᱪᱮᱫ ᱦᱩᱭᱩᱜᱼᱟ?" ᱩᱱ ᱨᱮᱠᱚ ᱢᱮᱛᱟᱭ ᱠᱟᱱᱟ, "ᱟᱞᱚᱢ ᱨᱟᱜᱟ, ᱟᱞᱚᱢ ᱵᱷᱟᱹᱵᱤᱛᱚᱜᱼᱟ, ᱟᱞᱚᱢ ᱠᱟᱹᱦᱤᱥᱚᱜᱼᱟ᱾ ᱟᱢᱟᱜ ᱫᱮᱭᱟ ᱨᱮ ᱢᱨᱤᱛᱛᱤᱠᱟ ᱛᱤᱸᱜᱩᱱᱟ, ᱟᱨ ᱚᱱᱟ ᱢᱨᱤᱛᱛᱤᱠᱟ ᱨᱮ ᱢᱟᱹᱱᱢᱤ ᱠᱚ ᱵᱚᱥᱚᱵᱟᱥᱟ, ᱢᱟᱹᱱᱢᱤ ᱥᱮᱨ ᱡᱟᱹᱞᱤ ᱞᱮ ᱥᱚᱝᱟ ᱠᱚᱣᱟ, ᱜᱩᱡᱩᱜ ᱟᱠᱚ, ᱜᱩᱨᱩᱜ ᱟᱠᱚ, ᱮᱱᱠᱷᱟᱱ ᱚᱱᱟ ᱵᱚᱥᱢᱚᱛᱟ ᱨᱮᱜᱮ ᱠᱚ ᱢᱚᱦᱚᱨ ᱢᱮᱴᱟᱜᱼᱟ, ᱢᱮᱱᱫᱚ ᱟᱢᱟᱜ ᱢᱚᱪᱟ ᱨᱮᱜᱮ ᱠᱚ ᱦᱤᱡᱩᱜᱼᱟ, ᱢᱮᱱᱫᱚ ᱟᱢ ᱜᱮᱢ ᱡᱚᱢ ᱠᱚᱣᱟ, ᱢᱟᱱᱮ ᱟᱢ ᱫᱚ ᱦᱩᱭᱩᱜᱼᱟ ᱡᱚᱢᱨᱟᱡᱽ᱾" ᱡᱚᱢᱨᱟᱡᱽ᱾ ᱠᱷᱟᱱ ᱩᱱᱤ ᱦᱚᱸᱭ ᱠᱩᱥᱤᱭᱮᱱ ᱜᱮ, ᱦᱚᱨᱚ ᱫᱮᱭᱟ ᱨᱮ ᱯᱤᱴᱤᱭᱮᱱᱟ ᱠᱤᱛᱟᱹ ᱠᱟᱹᱰᱩᱢ ᱞᱮᱠᱟ᱾ ᱟᱪᱪᱷᱟ, ᱟᱪᱪᱷᱟ᱾ ᱤᱱᱟᱹᱛᱮ ᱟᱨᱚ ᱢᱤᱫ ᱪᱟᱸᱫᱚ ᱢᱤᱫ ᱫᱤᱱ, ᱢᱮᱱᱫᱚ 7, 8, 9 ᱪᱟᱸᱫᱚ, 9 ᱪᱟᱸᱫᱚ 9 ᱢᱟᱦᱟ ᱛᱮ ᱦᱚᱨᱚ ᱫᱮᱭᱟ ᱨᱮ ᱞᱟᱜᱽ ᱵᱤᱧ ᱠᱚ ᱯᱤᱴᱤ ᱠᱮᱫᱮᱭᱟ᱾ ᱤᱱᱟᱹ ᱛᱟᱭᱱᱚᱢ ᱞᱮᱸᱰᱮᱫ ᱟᱠᱟ ᱢᱚᱦᱟᱨᱟᱡᱽ ᱠᱚ ᱢᱮᱛᱟᱭ ᱠᱟᱱᱟ, "ᱫᱩ, ᱚᱱᱟ ᱠᱤᱛᱟᱹ ᱠᱟᱹᱰᱩᱢ ᱞᱮᱠᱟ ᱯᱤᱴᱤ ᱠᱟᱫᱮ ᱞᱟᱜᱽ ᱵᱤᱧ, ᱚᱱᱟ ᱪᱮᱛᱟᱱ ᱨᱮ ᱥᱚᱱᱟ ᱛᱷᱟᱹᱨᱤ ᱞᱮ ᱫᱚᱲᱚᱢ ᱮᱫᱟ, ᱟᱢ ᱫᱚ ᱯᱟᱛᱟᱞᱯᱩᱨᱤ ᱦᱟᱥᱟ ᱡᱚᱢ ᱢᱮ ᱟᱨ ᱥᱚᱱᱟ ᱛᱷᱟᱹᱨᱤ ᱨᱮ ᱪᱤᱰᱤᱨ ᱢᱮ᱾" ᱟᱪᱪᱷᱟ, ᱟᱪᱪᱷᱟ᱾ ᱤᱱᱟᱹ ᱠᱷᱟᱱ ᱜᱮ ᱞᱮᱞᱮᱸᱜᱮᱡ ᱡᱟᱞᱟᱯᱩᱨᱤ ᱛᱟᱞᱟᱨᱮ ᱟᱹᱰᱤ ᱢᱚᱡᱽ ᱜᱮ ᱢᱚᱧᱪᱚᱯᱩᱨᱤ ᱫᱚ ᱛᱤᱸᱜᱩ ᱨᱩᱣᱟᱹᱲᱚᱜᱼᱟ᱾ ᱟᱫᱚ ᱞᱮᱸᱰᱮᱫ ᱟᱠᱟ ᱢᱚᱦᱟᱨᱟᱡᱽ ᱦᱚᱸ ᱢᱤᱫ ᱪᱟᱸᱫᱚ ᱢᱤᱫ ᱫᱤᱱ ᱠᱟᱹᱨᱤ ᱜᱷᱟᱴ ᱪᱷᱩᱴᱟᱹᱣ ᱠᱟᱛᱮ ᱯᱟᱛᱟᱞᱯᱩᱨᱤ ᱦᱟᱥᱟᱭ ᱡᱚᱢ ᱮᱫᱟ ᱟᱨ ᱥᱚᱱᱟ ᱛᱷᱟᱹᱨᱤ ᱨᱮ ᱪᱤᱰᱤᱨ ᱮᱫᱟᱭ᱾ ᱚᱱᱟ ᱛᱮᱜᱮ ᱟᱯᱩᱧ 10 ᱪᱟᱸᱫᱚ 10 ᱢᱟᱦᱟ ᱨᱮ ᱵᱚᱥᱚᱵᱚᱛᱟ ᱫᱚ ᱛᱮᱭᱟᱨ ᱮᱱᱟ ᱟᱨ ᱩᱱᱠᱤᱱ ᱢᱟᱹᱱᱢᱤ ᱦᱚᱯᱚᱱ ᱠᱚ ᱟᱬᱜᱚ ᱠᱤᱱᱟ ᱚᱱᱟ ᱢᱚᱧᱪᱚᱯᱩᱨᱤ ᱨᱮ᱾ ᱚᱱᱟ ᱛᱮᱜᱮ ᱱᱤᱛ ᱨᱮᱦᱚᱸ ᱟᱵᱚ ᱫᱚ ᱚᱱᱮ ᱱᱟᱝ ᱢᱤᱫ ᱯᱟᱨᱜᱟᱱᱟ ᱵᱟᱭ ᱢᱮᱱ ᱠᱮᱫ, ᱡᱟᱞᱟᱯᱩᱨᱤ ᱨᱮ ᱢᱟᱹᱱᱢᱤ ᱠᱚ ᱥᱤᱨᱡᱚᱱ ᱞᱮᱱᱟ ᱠᱷᱟᱱ ᱚᱠᱟᱴᱟᱜ ᱡᱟᱞᱟᱯᱩᱨᱤ? ᱜᱟᱝ ᱱᱟᱹᱭ ᱦᱚᱸ ᱵᱟᱝ, ᱥᱩᱲᱟᱹ ᱱᱟᱹᱭ ᱦᱚᱸ ᱵᱟᱝ, ᱯᱟᱞᱮᱱ ᱟᱭᱳ ᱠᱩᱯᱤ ᱜᱮ ᱚᱱᱟ ᱞᱮᱞᱮᱸᱜᱮᱡ ᱚᱠᱚᱢ ᱫᱚᱨᱭᱟ ᱫᱚ᱾ ᱚᱱᱟᱛᱮ ᱱᱤᱛᱚᱜ ᱨᱮᱦᱚᱸ ᱟᱭᱳ ᱠᱩᱯᱤ ᱠᱷᱚᱱ 10 ᱪᱟᱸᱫᱚ 10 ᱢᱟᱦᱟ ᱨᱮᱜᱮ ᱢᱨᱤᱛᱛᱤᱠᱟ ᱵᱚᱱ ᱞᱮᱵᱮᱫᱮᱫ ᱠᱟᱱᱟ᱾ ᱟᱨ ᱚᱱᱮ ᱡᱮ ᱦᱟᱸᱥ ᱦᱟᱸᱥᱤᱞ ᱪᱮᱬᱮᱭᱟᱜ ᱫᱮᱭᱟ ᱨᱮ ᱢᱟᱱᱣᱟ ᱦᱚᱯᱚᱱ ᱨᱟᱜ ᱨᱟᱜ ᱛᱮ ᱢᱚᱧᱪᱚᱯᱩᱨᱤ ᱠᱤᱱ ᱟᱬᱜᱚ ᱞᱮᱱ ᱫᱚ, ᱚᱱᱟᱛᱮ ᱱᱤᱛ ᱨᱮᱦᱚᱸ ᱟᱭᱳ ᱠᱩᱯᱤ ᱠᱷᱚᱱ ᱢᱚᱧᱪᱚᱯᱩᱨᱤ ᱞᱮᱵᱮᱫ ᱚᱠᱛᱚ ᱟᱵᱚ ᱫᱚ ᱨᱟᱜ ᱨᱟᱜ ᱛᱮᱜᱮ ᱢᱚᱧᱪᱚᱯᱩᱨᱤ ᱵᱚᱱ ᱦᱤᱡᱩᱜ ᱠᱟᱱᱟ᱾ ᱟᱫᱚ ᱚᱱᱮ ᱡᱮ ᱱᱟᱦᱟᱜ ᱪᱮᱬᱮ